ᱥᱟᱱᱟᱢ ᱠᱚ ᱡᱚᱦᱟᱨ ᱜᱮ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ᱾ ᱟᱨ ᱛᱮᱦᱮᱧ ᱟᱵᱚ ᱵᱚᱱ ᱧᱮᱞ ᱮᱫᱟ ᱫᱤᱱᱟᱹᱢ ᱠᱷᱚᱵᱚᱨ, ᱟᱨ ᱫᱤᱱᱟᱹᱢ ᱠᱷᱚᱵᱚᱨ ᱨᱮ ᱤᱧ ᱟᱯᱮ ᱠᱚ ᱥᱟᱶᱛᱮ ᱢᱤᱫᱴᱟᱝ ᱥᱟᱛᱟᱢ ᱤᱫᱤ ᱠᱟᱛᱮ ᱛᱮᱦᱮᱧ ᱜᱟᱯᱟᱞᱢᱟᱨᱟᱣ ᱞᱟᱹᱜᱤᱫ ᱟᱯᱮ ᱠᱚ ᱥᱟᱢᱟᱝ ᱨᱮ ᱦᱮᱡ ᱥᱮᱴᱮᱨ ᱟᱠᱟᱱᱟ᱾ ᱡᱟᱦᱟᱸ ᱥᱟᱛᱟᱢ ᱫᱚ ᱦᱩᱭᱩᱜ ᱠᱟᱱᱟ, ᱛᱮᱦᱮᱧ ᱟᱵᱚ ᱠᱤᱪᱷᱩ ᱫᱤᱱ ᱞᱟᱦᱟ ᱠᱷᱚᱱᱟᱜ ᱥᱳᱥᱟᱞ ᱢᱤᱰᱤᱭᱟ ᱛᱟᱞᱟ ᱨᱮᱵᱚᱱ ᱧᱮᱞ ᱮᱫᱟ ᱡᱮ ᱢᱤᱫᱴᱟᱝ ᱵᱷᱤᱰᱤᱭᱳ, ᱢᱟᱱᱮ ᱢᱤᱫᱴᱟᱝ ᱵᱷᱟᱭᱨᱟᱞ ᱵᱷᱤᱰᱤᱭᱳ ᱟᱹᱰᱤ ᱡᱳᱨ ᱜᱮ ᱦᱳᱣᱟᱴᱥᱮᱯ, ᱯᱷᱮᱥᱵᱩᱠ ᱵᱟᱝ ᱚᱱᱱᱟᱱᱚ ᱟᱨᱦᱚᱸ ᱡᱟᱦᱟᱸ ᱛᱤᱱᱟᱹᱜ ᱜᱟᱱ ᱥᱳᱥᱟᱞ ᱢᱤᱰᱤᱭᱟ ᱢᱮᱱᱟᱜᱼᱟ, ᱱᱚᱣᱟ ᱥᱳᱥᱟᱞ ᱢᱤᱰᱤᱭᱟ ᱠᱚᱨᱮ ᱟᱹᱰᱤ ᱡᱳᱨ ᱜᱮ ᱦᱟᱱᱛᱮ ᱱᱟᱛᱮᱜ ᱠᱟᱱᱟ᱾ ᱟᱨ ᱱᱚᱣᱟ ᱵᱷᱤᱰᱤᱭᱳ ᱤᱫᱤ ᱠᱟᱛᱮ ᱱᱤᱛᱚᱜ ᱟᱹᱰᱤ ᱟᱭᱢᱟ ᱦᱚᱲ ᱜᱮ ᱟᱹᱰᱤ ᱨᱚᱠᱚᱢ ᱠᱚ ᱛᱚᱨᱠᱚ ᱵᱤᱛᱚᱨᱠᱚ ᱟᱨ ᱵᱟᱝ ᱟᱹᱰᱤ ᱨᱚᱠᱚᱢ ᱠᱟᱛᱷᱟ ᱠᱚ ᱞᱟᱹᱭᱫᱟ᱾ ᱥᱟᱹᱨᱤᱜᱮ ᱢᱤᱫᱴᱟᱝ ᱛᱚᱨᱠᱚ ᱵᱤᱛᱚᱨᱠᱚ ᱨᱮᱱᱟᱜ ᱠᱟᱛᱷᱟ ᱠᱟᱱ ᱜᱮᱭᱟ᱾ ᱟᱨ ᱚᱱᱟ ᱛᱚᱨᱠᱚ ᱵᱤᱛᱚᱨᱠᱚ ᱤᱫᱤ ᱠᱟᱛᱮ ᱜᱮ ᱱᱤᱛᱚᱜ ᱟᱹᱰᱤ ᱟᱭᱢᱟ ᱦᱚᱲ ᱦᱚᱸ ᱥᱚᱢᱟᱞᱳᱪᱚᱱᱟᱭ ᱫᱟᱠᱚ ᱱᱚᱣᱟ ᱵᱷᱤᱰᱤᱭᱳ ᱤᱫᱤ ᱠᱟᱛᱮ᱾ ᱟᱨ ᱚᱱᱟ ᱵᱷᱤᱰᱤᱭᱳ ᱫᱚ ᱦᱩᱭᱩᱜ ᱠᱟᱱᱟ ᱡᱟᱦᱟᱸᱭ ᱢᱤᱫᱴᱟᱝ ᱢᱩᱥᱞᱟᱹ, ᱡᱟᱦᱟᱸ ᱫᱚ ᱦᱩᱭᱩᱜ ᱠᱟᱱᱟᱭ ᱢᱳᱞᱟᱱᱟ ᱦᱚᱡᱨᱚᱛ ᱟᱞᱤ, ᱱᱩᱭ ᱥᱟᱱᱛᱟᱲ ᱡᱟᱹᱛᱤ ᱤᱫᱤ ᱠᱟᱛᱮ, ᱟᱵᱚᱣᱟᱜ ᱵᱷᱟᱥᱟ ᱤᱫᱤ ᱠᱟᱛᱮ ᱟᱹᱰᱤ ᱥᱮ ᱟᱵᱚ ᱵᱚᱱ ᱵᱚᱠᱟ ᱜᱮᱭᱟ, ᱱᱤᱝᱠᱟᱱᱟᱜ ᱤᱫᱤ ᱠᱟᱛᱮ ᱢᱤᱫᱴᱟᱝ ᱵᱟᱨᱭᱟ ᱵᱚᱠᱛᱚᱵᱵᱚᱭ ᱞᱟᱹᱭ ᱠᱮᱫᱟ᱾ ᱟᱨ ᱡᱟᱦᱟᱸ ᱵᱚᱠᱛᱚᱵᱵᱚ ᱛᱟᱞᱟᱛᱮ ᱱᱤᱛᱚᱜ ᱟᱵᱚ ᱥᱟᱱᱛᱟᱲ ᱥᱚᱢᱟᱡᱽ ᱨᱮᱱ ᱥᱟᱱᱛᱟᱲ ᱠᱚ ᱟᱹᱰᱤ ᱡᱳᱨ ᱜᱮᱠᱚ ᱨᱟᱸᱜᱟᱣ ᱟᱠᱟᱱᱟ᱾ ᱟᱨ ᱚᱱᱟ ᱞᱮᱠᱟᱛᱮ ᱚᱱᱟ ᱵᱷᱤᱰᱤᱭᱳ ᱟᱹᱰᱤ ᱡᱳᱨ ᱠᱚ ᱥᱮᱭᱟᱨ ᱮᱫᱟ ᱟᱨ ᱚᱱᱟ ᱵᱷᱤᱰᱤᱭᱳ ᱨᱮ ᱢᱚᱱᱛᱚᱵᱵᱚᱭᱮᱫᱟ ᱥᱮ ᱠᱚᱢᱮᱱᱴ ᱮᱫᱟ ᱠᱚ᱾ ᱢᱮᱱᱠᱷᱟᱱ ᱠᱟᱛᱷᱟ ᱫᱚ ᱱᱚᱣᱟ ᱠᱟᱱᱟ, ᱛᱮᱦᱮᱧ ᱟᱵᱚ ᱟᱹᱫᱤᱵᱟᱹᱥᱤ ᱥᱮ ᱥᱟᱱᱛᱟᱲ ᱠᱚ ᱡᱟᱹᱛ ᱵᱷᱤᱛᱤᱨ ᱨᱮ ᱟᱹᱰᱤ ᱟᱭᱢᱟ ᱥᱚᱝᱜᱚᱴᱷᱚᱱ ᱢᱮᱱᱟᱜ ᱵᱚᱱᱟ᱾ ᱱᱮ ᱦᱟᱹᱵᱤᱡ ᱛᱮᱦᱚᱸ ᱚᱠᱚᱭ ᱥᱚᱝᱜᱚᱴᱷᱚᱱ ᱯᱟᱦᱴᱟ ᱠᱷᱚᱱ ᱦᱚᱸ ᱩᱱᱤ ᱢᱳᱞᱟᱱᱟ ᱦᱚᱡᱨᱚᱛ ᱟᱞᱤ ᱵᱤᱨᱩᱫᱽ ᱨᱮ ᱡᱮ FIR ᱟᱵᱚᱱ ᱥᱮ ᱩᱱᱤ ᱵᱤᱨᱩᱫᱽ ᱨᱮ ᱟᱵᱚ ᱱᱚᱣᱟ ᱡᱟᱹᱛᱤ ᱵᱤᱫᱽᱫᱮᱥ ᱠᱟᱛᱷᱟᱭ ᱞᱟᱹᱭ ᱠᱮᱫᱟ ᱥᱮ ᱟᱵᱚ ᱥᱟᱱᱛᱟᱲ ᱡᱟᱹᱛᱤ ᱚᱵᱚᱢᱟᱱᱚᱱᱟ ᱟᱠᱟᱫ ᱵᱚᱱᱟᱭ ᱥᱮ ᱚᱯᱚᱢᱟᱱ ᱟᱠᱟᱫ ᱵᱚᱱᱟᱭ, ᱱᱚᱣᱟ ᱤᱫᱤ ᱠᱟᱛᱮ ᱚᱠᱚᱭ ᱦᱚᱸ ᱱᱮ ᱦᱟᱹᱵᱤᱡ ᱛᱮᱦᱚᱸ ᱟᱭᱤᱱᱤ ᱯᱚᱫᱚᱠᱷᱮᱯ ᱵᱟᱝ ᱠᱚ ᱦᱟᱛᱟᱣ ᱟᱠᱟᱫᱟ᱾ ᱟᱨ ᱡᱩᱫᱤ ᱠᱚ ᱦᱟᱛᱟᱣ ᱟᱠᱟᱫ ᱨᱮᱦᱚᱸ ᱱᱮ ᱦᱟᱹᱵᱤᱡ ᱛᱮ ᱱᱤᱝᱠᱟᱹᱱᱟᱜ ᱵᱟᱲᱟᱭ ᱵᱟᱹᱱᱩᱜᱼᱟ ᱟᱨ ᱵᱟᱝ ᱵᱟᱲᱟᱭ ᱧᱟᱢ ᱟᱠᱟᱱᱟ᱾ ᱢᱮᱱᱠᱷᱟᱱ ᱱᱮ ᱦᱟᱹᱵᱤᱡ ᱛᱮ ᱱᱤᱡᱮ ᱦᱚᱸ ᱵᱟᱲᱟᱭ ᱵᱟᱝ ᱧᱟᱢ ᱟᱠᱟᱱᱟ ᱡᱮ ᱱᱤᱝᱠᱟᱹᱱᱟᱜ ᱢᱤᱫᱴᱟᱝ ᱡᱟᱦᱟᱸᱭ ᱠᱚ ᱟᱭᱤᱱᱤ ᱵᱮᱵᱚᱥᱛᱷᱟ ᱠᱚ ᱦᱟᱛᱟᱣ ᱟᱠᱟᱫᱟ ᱢᱮᱱᱛᱮ᱾ ᱢᱮᱱᱠᱷᱟᱱ ᱟᱭᱤᱱᱤ ᱵᱮᱵᱚᱥᱛᱷᱟ ᱦᱟᱛᱟᱣ ᱫᱚᱨᱠᱟᱨᱟ ᱥᱮ ᱵᱟᱝ ᱫᱚᱨᱠᱟᱨᱟ, ᱱᱚᱣᱟ ᱤᱫᱤ ᱠᱟᱛᱮᱫ ᱦᱚᱸ ᱚᱠᱚᱭ ᱥᱚᱝᱜᱚᱴᱷᱚᱱ ᱠᱚᱦᱚᱸ ᱵᱟᱠᱚ ᱞᱟᱹᱭ ᱠᱟᱫᱟ, ᱵᱟᱝ ᱟᱠᱚ ᱟᱠᱚ ᱛᱟᱞᱟ ᱨᱮᱦᱚᱸ ᱱᱤᱝᱠᱟᱹᱱᱟᱜ ᱨᱚᱯᱚᱲ ᱧᱟᱯᱟᱢ ᱵᱟᱝ ᱦᱩᱭ ᱠᱟᱱᱟ᱾ ᱪᱮᱫᱟᱜ ᱥᱮ ᱢᱤᱫ ᱦᱚᱲ ᱟᱵᱚ ᱢᱤᱫᱴᱟᱝ ᱮᱴᱟᱜ ᱡᱟᱹᱛᱤ ᱦᱩᱭ ᱠᱟᱛᱮᱫ ᱟᱵᱚ ᱥᱟᱱᱛᱟᱲ ᱡᱟᱹᱛᱤ ᱚᱯᱚᱢᱟᱱ ᱮᱫᱟᱭ ᱥᱮ ᱵᱟᱝ ᱥᱟᱱᱛᱟᱲ ᱡᱟᱹᱛᱤ ᱤᱫᱤ ᱠᱟᱛᱮ ᱠᱟᱛᱷᱟᱭ ᱞᱟᱹᱭ ᱮᱫᱟᱭ, ᱱᱚᱣᱟ ᱤᱫᱤ ᱠᱟᱛᱮ ᱟᱵᱚ ᱢᱤᱫᱴᱟᱝ ᱟᱭᱤᱱᱤ ᱥᱴᱮᱯ ᱦᱟᱛᱟᱣ ᱡᱟᱹᱨᱩᱲ ᱠᱟᱱ ᱛᱟᱵᱚᱱᱟ᱾ ᱪᱮᱫᱟᱜ ᱥᱮ ᱟᱵᱚ ᱠᱤᱪᱷᱩ ᱫᱤᱱ ᱞᱟᱦᱟ ᱨᱮᱵᱚᱱ ᱧᱮᱞ ᱟᱠᱟᱫ ᱜᱮᱭᱟ ᱡᱮ ᱟᱵᱚ ᱢᱤᱫ ᱥᱟᱱᱛᱟᱲ ᱜᱮ ᱠᱟᱱᱟᱭ, ᱡᱟᱦᱟᱸᱭ ᱫᱚ ᱱᱤᱛᱚᱜ ᱠᱷᱨᱤᱥᱴᱟᱱ ᱟᱠᱟᱱᱟ ᱟᱨ ᱠᱷᱨᱤᱥᱴᱟᱱ ᱠᱟᱛᱮᱫ ᱢᱤᱫᱴᱟᱝ ᱥᱮᱨᱮᱧᱮ ᱚᱞ ᱞᱮᱫᱟᱭ ᱥᱮ ᱥᱮᱨᱮᱧ ᱢᱤᱫᱴᱟᱝ ᱞᱤᱨᱤᱠᱥ ᱞᱮᱫᱟᱭ, ᱡᱟᱦᱟᱸ ᱫᱚ ᱦᱩᱭᱩᱜ ᱠᱟᱱᱟ ᱢᱟᱨᱟᱝ ᱵᱩᱨᱩ ᱫᱚ ᱥᱚᱭᱛᱟᱱ ᱢᱮᱱᱛᱮ ᱞᱟᱹᱭ ᱞᱮᱫᱮᱭᱟᱭ᱾ ᱚᱱᱟᱨᱮ ᱟᱵᱚ ᱱᱤᱛᱚᱜ ᱱᱚᱣᱟ ᱵᱷᱟᱨᱚᱛ ᱵᱚᱨᱥᱚ ᱨᱮ ᱡᱟᱦᱟᱸ ᱡᱟᱦᱟᱸ ᱴᱚᱴᱷᱟ ᱠᱚᱨᱮ ᱜᱮ, ᱡᱟᱦᱟᱸ ᱡᱟᱦᱟᱸ ᱡᱟᱭᱜᱟ ᱠᱚᱨᱮ ᱜᱮ ᱟᱵᱚ ᱥᱟᱱᱛᱟᱲ ᱦᱚᱯᱚᱱ ᱠᱚ ᱢᱮᱱᱟᱜ ᱵᱚᱱᱟ, ᱱᱚᱣᱟ ᱤᱫᱤ ᱠᱟᱛᱮ ᱟᱵᱚ ᱱᱤᱛᱚᱜ ᱵᱚᱱ ᱛᱚᱞ ᱯᱟᱲ ᱞᱮᱫᱟ ᱵᱚᱱ ᱡᱮ ᱩᱱᱤ ᱵᱤᱨᱩᱫᱽ ᱨᱮ FIR ᱦᱚᱸᱵᱚᱱ FIR ᱞᱮᱫᱟ᱾ ᱟᱹᱰᱤ ᱟᱭᱢᱟ ᱴᱚᱴᱷᱟ ᱠᱷᱚᱱᱟᱜ, ᱵᱤᱦᱟᱨ, ᱵᱮᱝᱜᱚᱞ, ᱟᱥᱟᱢ, ᱩᱲᱤᱥᱥᱟ, ᱱᱤᱝᱠᱟᱹᱱᱟᱜ ᱟᱹᱰᱤ ᱟᱭᱢᱟ ᱴᱚᱴᱷᱟ ᱠᱷᱚᱱᱟᱜ ᱜᱮ ᱟᱵᱚ ᱛᱮᱦᱮᱧ ᱵᱚᱱ ᱩᱱᱤ ᱵᱤᱨᱩᱫᱽ ᱨᱮ ᱱᱤᱝᱠᱟᱹᱱᱟᱜ FIR ᱦᱚᱸᱵᱚᱱ FIR ᱞᱮᱫᱟ᱾ ᱚᱱᱟ ᱫᱚ ᱦᱩᱭᱩᱜ ᱠᱟᱱᱟ ᱯᱟᱨᱥᱚᱱᱟᱞ ᱵᱷᱟᱵᱽ ᱛᱮᱦᱚᱸ ᱦᱩᱭᱩᱜ ᱠᱟᱱ, ᱠᱞᱟᱵᱽ ᱯᱟᱦᱴᱟ ᱠᱷᱚᱱᱟᱜ ᱦᱩᱭᱩᱜ ᱠᱟᱱ, ᱥᱚᱝᱜᱚᱴᱷᱚᱱ ᱯᱟᱦᱴᱟ ᱠᱷᱚᱱᱟᱜ ᱦᱩᱭᱩᱜ, ᱱᱤᱝᱠᱟᱹᱱᱟᱜ ᱟᱹᱰᱤ ᱟᱭᱢᱟ ᱡᱟᱭᱜᱟ ᱠᱷᱚᱱᱟᱜ ᱜᱮ ᱟᱹᱰᱤ ᱟᱭᱢᱟ ᱥᱚᱝᱜᱚᱴᱷᱚᱱ ᱟᱨ ᱵᱟᱝ ᱜᱟᱛᱮ ᱜᱟᱶᱛᱟ ᱠᱚ ᱛᱟᱞᱟᱛᱮ ᱟᱵᱚ ᱵᱚᱱ FIR ᱟᱫᱮ ᱛᱟᱦᱮᱸᱫ᱾ ᱪᱮᱫᱟᱜ ᱥᱮ ᱩᱱᱤ ᱢᱟᱨᱟᱝ ᱵᱩᱨᱩ ᱥᱚᱭᱛᱟᱱᱮ ᱞᱟᱹᱭ ᱞᱮᱫᱟ ᱛᱟᱵᱚᱱ ᱛᱮ ᱱᱤᱝᱠᱟᱹᱱᱟᱜ ᱢᱤᱫᱴᱟᱝ ᱟᱵᱚ ᱵᱚᱱ FIR ᱞᱮᱫᱟ ᱩᱱᱤ ᱧᱩᱛᱩᱢ ᱛᱮ᱾ ᱢᱮᱱᱠᱷᱟᱱ ᱛᱮᱦᱮᱧ ᱛᱩᱲᱩᱠ ᱢᱤᱫᱴᱟᱝ ᱦᱩᱭ ᱠᱟᱛᱮᱫ ᱟᱵᱚ ᱥᱟᱱᱛᱟᱲ ᱡᱟᱹᱛᱤᱭᱟᱜ ᱡᱟᱦᱟᱸ ᱢᱤᱫᱴᱟᱝ ᱵᱷᱟᱥᱟ, ᱵᱷᱟᱛ ᱠᱮ ᱵᱚᱞᱮ ᱫᱟᱠᱟ, ᱡᱟᱦᱟᱸ ᱞᱮᱠᱟ ᱵᱟᱝᱞᱟ ᱛᱮ ᱞᱟᱹᱭ ᱠᱟᱫᱟ ᱡᱮ ᱵᱷᱟᱛ ᱠᱮ ᱵᱚᱞᱮ ᱫᱟᱠᱟ, ᱱᱩᱱ ᱠᱮ ᱵᱚᱞᱮ ᱵᱩᱞᱩᱝ, ᱦᱚᱸᱜᱼᱚ ᱱᱤᱝᱠᱟᱹ ᱡᱟᱦᱟᱱᱟᱜ ᱠᱟᱛᱷᱟᱭ ᱞᱟᱹᱭ ᱠᱟᱫᱟ᱾ ᱚᱱᱟ ᱥᱟᱶ ᱥᱟᱶᱛᱮ ᱞᱟᱹᱭ ᱠᱟᱫᱟ ᱟᱵᱚ ᱥᱟᱱᱛᱟᱲ ᱫᱚ ᱟᱹᱰᱤ ᱵᱚᱱ ᱵᱚᱠᱟ ᱜᱮᱭᱟ ᱵᱚᱱ, ᱱᱤᱝᱠᱟᱹᱱᱟᱜ ᱠᱟᱛᱷᱟ ᱦᱚᱸ ᱚᱱᱟ ᱢᱤᱫᱴᱟᱝ ᱟᱭᱟᱜ ᱜᱟᱡᱚᱞ ᱥᱮᱨᱮᱧ ᱛᱟᱞᱟᱛᱮ ᱞᱟᱹᱭ ᱥᱟᱰᱮ ᱟᱠᱟᱫᱟᱭ, ᱥᱮ ᱥᱟᱱᱛᱟᱞᱤ ᱜᱚᱡᱚᱞ ᱱᱤᱝᱠᱟᱹᱱᱟᱜ ᱠᱚ ᱞᱟᱹᱞᱟᱹᱭ ᱠᱟᱱᱟ, ᱡᱟᱦᱟᱸ ᱱᱚᱣᱟ ᱛᱟᱞᱟᱛᱮ ᱞᱟᱹᱭ ᱥᱟᱰᱮ ᱟᱠᱟᱫᱟᱭ᱾ ᱢᱮᱱᱠᱷᱟᱱ ᱛᱮᱦᱮᱧ ᱪᱮᱫᱟᱜ ᱛᱮᱦᱮᱧ ᱟᱵᱚ ᱟᱹᱫᱤᱵᱟᱹᱥᱤ ᱵᱟᱝ ᱥᱟᱱᱛᱟᱲ ᱨᱮᱱ ᱟᱹᱰᱤ ᱟᱭᱢᱟ ᱜᱟᱛᱮ ᱜᱟᱶᱛᱟ ᱟᱨ ᱵᱟᱝ ᱟᱹᱰᱤ ᱟᱭᱢᱟ ᱥᱚᱝᱜᱚᱴᱷᱚᱱ ᱢᱮᱱᱟᱜ ᱠᱚᱣᱟ, ᱢᱮᱱᱠᱷᱟᱱ ᱱᱮ ᱦᱟᱹᱵᱤᱡ ᱛᱮᱦᱚᱸ ᱪᱮᱫᱟᱜ ᱟᱵᱚ ᱫᱚ ᱡᱟᱹᱯᱤᱫ ᱛᱷᱤᱨ ᱨᱮ ᱢᱮᱱᱟᱜ ᱵᱚᱱᱟ? ᱛᱮᱦᱮᱧ ᱢᱤᱫᱴᱟᱝ ᱥᱟᱱᱛᱟᱲ ᱡᱟᱦᱟᱸᱭ ᱫᱚ ᱠᱷᱨᱤᱥᱴᱟᱱ ᱟᱠᱟᱱᱟᱭ, ᱱᱩᱭ ᱵᱤᱨᱩᱫᱽ ᱨᱮ ᱡᱚᱠᱷᱚᱱ ᱱᱤᱝᱠᱟᱹᱱᱟᱜ ᱢᱤᱫᱴᱟᱝ ᱥᱴᱮᱯ ᱵᱚᱱ ᱦᱟᱛᱟᱣ ᱫᱟᱲᱮᱭᱟᱜᱼᱟ, ᱱᱩᱭ ᱢᱤᱫᱴᱟᱝ ᱱᱤᱝᱠᱟᱹᱱᱟᱜ ᱵᱟᱹᱲᱤᱡ ᱥᱮᱨᱮᱧ ᱮ ᱚᱞ ᱞᱮᱫ ᱠᱷᱟᱹᱛᱤᱨ ᱛᱮ ᱩᱱᱤ ᱴᱷᱮᱱ ᱥᱴᱮᱯ ᱵᱚᱱ ᱦᱟᱛᱟᱣ ᱞᱮᱫᱟ᱾ ᱢᱮᱱᱠᱷᱟᱱ ᱛᱮᱦᱮᱧ ᱟᱵᱚ ᱥᱟᱱᱛᱟᱲ ᱡᱟᱹᱛᱤ ᱤᱫᱤ ᱠᱟᱛᱮ ᱢᱤᱫᱴᱟᱝ ᱢᱩᱥᱞᱟᱹ ᱥᱮ ᱢᱤᱫᱴᱟᱝ ᱮᱴᱟᱜ ᱡᱟᱹᱛᱤ ᱦᱚᱲ ᱱᱤᱝᱠᱟᱹᱱᱟᱜ ᱵᱟᱹᱲᱤᱡ ᱵᱮᱝᱜᱚ ᱵᱤᱫᱽᱨᱩᱯ ᱢᱤᱫᱴᱟᱝ ᱮ ᱢᱚᱱᱛᱚᱵᱵᱚᱭᱟ ᱥᱮ ᱟᱵᱚᱣᱟᱜ ᱵᱟᱹᱲᱤᱡ ᱠᱟᱛᱷᱟᱭ ᱞᱟᱹᱭᱟ ᱟᱵᱚᱣᱟᱜ ᱥᱟᱶᱛᱟᱞ ᱡᱟᱹᱛᱤ ᱤᱫᱤ ᱠᱟᱛᱮ, ᱢᱮᱱᱠᱷᱟᱱ ᱚᱱᱟ ᱵᱤᱨᱩᱫᱽ ᱨᱮ ᱟᱵᱚ ᱪᱮᱫᱟᱜ ᱥᱴᱮᱯ ᱵᱟᱵᱚᱱ ᱦᱟᱛᱟᱣᱟ? ᱛᱮᱦᱮᱧ ᱛᱚ ᱟᱵᱚ ᱟᱹᱰᱤ ᱟᱭᱢᱟ ᱥᱚᱝᱜᱚᱴᱷᱚᱱ ᱢᱮᱱᱟᱜ ᱵᱚᱱᱟ, ᱡᱷᱚᱛᱚ ᱥᱚᱝᱜᱚᱴᱷᱚᱱ ᱜᱮ ᱛᱮᱦᱮᱧ ᱵᱚᱱ ᱡᱟᱹᱯᱤᱫ ᱛᱷᱤᱨ ᱟᱠᱟᱫᱟ? ᱥᱮ ᱱᱮ ᱦᱟᱹᱵᱤᱡ ᱛᱮᱦᱚᱸ ᱛᱮᱦᱮᱧ ᱱᱚᱣᱟ ᱡᱟᱦᱟᱸ ᱵᱷᱤᱰᱤᱭᱳ ᱵᱷᱟᱭᱨᱟᱞ ᱟᱠᱟᱱᱟ, ᱱᱚᱣᱟ ᱵᱷᱤᱰᱤᱭᱳ ᱵᱟᱵᱚᱱ ᱧᱮᱞ ᱟᱠᱟᱫᱟ? ᱤᱧᱟᱹᱜ ᱟᱥᱟᱭ ᱞᱟᱹᱭᱟᱭ ᱯᱟᱞᱮᱱ ᱱᱚᱣᱟ ᱵᱷᱤᱰᱤᱭᱳ ᱫᱚ ᱵᱟᱵᱚᱱ ᱧᱮᱞ ᱟᱠᱟᱫᱟ, ᱱᱚᱣᱟ ᱫᱚ ᱮᱲᱮ ᱠᱟᱛᱷᱟ ᱠᱟᱱᱟ᱾ ᱱᱤᱛᱚᱜ ᱥᱳᱥᱟᱞ ᱢᱤᱰᱤᱭᱟ ᱨᱮ, ᱱᱤᱛᱚᱜ ᱦᱳᱣᱟᱴᱥᱮᱯ ᱜᱨᱩᱯ ᱠᱚᱨᱮ, ᱱᱤᱛᱚᱜ ᱢᱟᱱᱮ ᱥᱟᱱᱟᱢ ᱥᱳᱥᱟᱞ ᱢᱤᱰᱤᱭᱟ ᱨᱮᱱᱟᱜ ᱦᱳᱣᱟᱴᱥᱮᱯ ᱜᱨᱩᱯ ᱠᱚᱨᱮ, ᱯᱷᱮᱥᱵᱩᱠ ᱜᱨᱩᱯ ᱠᱚᱨᱮ, ᱵᱟᱝ ᱯᱷᱮᱥᱵᱩᱠ ᱯᱨᱚᱯᱷᱟᱭᱤᱞ ᱠᱚᱨᱮ, ᱵᱟᱝ ᱯᱷᱮᱥᱵᱩᱠ ᱮᱠᱟᱣᱩᱱᱴ ᱠᱚᱨᱮ, ᱚᱱᱟ ᱥᱟᱶᱛᱮ ᱴᱩᱭᱴᱟᱨ, ᱤᱱᱥᱴᱟᱜᱨᱟᱢ ᱠᱚᱨᱮ ᱱᱤᱛᱚᱜ ᱡᱟᱦᱟᱸ ᱞᱮᱠᱟ ᱵᱷᱟᱭᱨᱟᱞ ᱟᱠᱟᱱᱟ ᱚᱱᱟ ᱵᱷᱤᱰᱤᱭᱳ, ᱱᱚᱣᱟ ᱤᱫᱤ ᱠᱟᱛᱮ ᱫᱚ ᱚᱠᱚᱭ ᱥᱚᱝᱜᱚᱴᱷᱚᱱ ᱠᱟᱛᱷᱟ ᱪᱮᱫᱟᱜ ᱵᱟᱵᱚ ᱞᱟᱹᱭ ᱮᱫᱟ? ᱥᱮ ᱩᱱᱤ ᱫᱚ ᱛᱩᱲᱩᱠ ᱠᱟᱱ ᱠᱷᱟᱹᱛᱤᱨ ᱛᱮ ᱩᱱᱠᱩ ᱵᱤᱨᱩᱫᱽ ᱨᱮ ᱨᱚᱲ ᱫᱚ ᱠᱟᱹᱴᱤᱡ ᱵᱚᱱ ᱵᱚᱛᱚᱨᱚᱜ ᱠᱟᱱᱟ, ᱥᱮ ᱩᱱᱠᱩ ᱵᱤᱨᱩᱫᱽ ᱨᱮ FIR ᱞᱟᱹᱜᱤᱫ ᱫᱚ ᱟᱵᱚ ᱵᱚᱱ ᱵᱚᱛᱚᱨᱚᱜ ᱠᱟᱱᱟ, ᱥᱮ ᱵᱚᱱ ᱛᱷᱟᱨ ᱛᱷᱟᱨᱟᱜ ᱠᱟᱱᱟ᱾ ᱚᱱᱟ ᱞᱮᱠᱟᱛᱮ ᱟᱵᱚ ᱛᱮᱦᱮᱧ ᱵᱟᱵᱚᱱ FIR ᱫᱟᱲᱮᱭᱟᱜ ᱠᱟᱱᱟ᱾ ᱛᱮᱦᱮᱧ ᱫᱚ ᱟᱵᱚ ᱱᱚᱰᱮ ᱮᱴᱨᱚᱥᱤᱴᱤ ᱮᱠᱴ ᱞᱮᱠᱟᱛᱮ ᱦᱚᱸ ᱟᱵᱚ ᱱᱚᱰᱮ ᱩᱱᱤ ᱵᱤᱨᱩᱫᱽ ᱨᱮ FIR ᱵᱚᱱ ᱫᱟᱲᱮᱭᱟᱜᱼᱟ, ᱢᱮᱱᱠᱷᱟᱱ ᱛᱮᱦᱮᱧ ᱪᱮᱫᱟᱜ ᱵᱟᱵᱚᱱ ᱫᱟᱲᱮᱭᱟᱜ ᱠᱟᱱᱟ? ᱥᱮ ᱛᱮᱦᱮᱧ ᱟᱵᱚ ᱥᱟᱱᱛᱟᱲ ᱠᱚᱫᱚ ᱥᱟᱹᱨᱤ ᱜᱮᱵᱚᱱ ᱵᱚᱠᱟ ᱜᱮᱭᱟ, ᱟᱨ ᱚᱱᱟ ᱠᱷᱟᱹᱛᱤᱨ ᱟᱵᱚᱣᱟᱜ ᱩᱯᱨᱩᱢ ᱥᱮ ᱟᱵᱚ ᱚᱱᱟ ᱤᱫᱤ ᱠᱟᱛᱮ FIR ᱮᱢ ᱵᱟᱝ ᱥᱟᱱᱟᱭᱮᱫ ᱵᱚᱱᱟ? ᱥᱟᱹᱨᱤ ᱜᱮᱵᱚᱱ ᱵᱚᱠᱟ ᱜᱮᱭᱟ ᱠᱤ? ᱤᱧ ᱢᱚᱱᱮᱭᱟ ᱠᱤᱪᱷᱩ ᱫᱤᱱ ᱵᱷᱤᱛᱤᱨ ᱨᱮ ᱟᱵᱚ ᱥᱟᱱᱛᱟᱲ ᱠᱚ ᱡᱩᱫᱤ ᱱᱚᱣᱟ ᱤᱫᱤ ᱠᱟᱛᱮ ᱥᱮ ᱵᱟᱝ ᱡᱟᱦᱟᱸ ᱛᱤᱱᱟᱹᱜ ᱜᱟᱱ ᱥᱚᱝᱜᱚᱴᱷᱚᱱ ᱠᱚ ᱢᱮᱱᱟᱜ ᱠᱚᱣᱟ, ᱱᱚᱣᱟ ᱤᱫᱤ ᱠᱟᱛᱮ ᱡᱩᱫᱤ ᱠᱟᱛᱷᱟ ᱠᱚ ᱞᱟᱹᱭᱟ, ᱵᱟᱝ ᱱᱚᱣᱟ ᱤᱫᱤ ᱠᱟᱛᱮ ᱡᱩᱫᱤ ᱱᱩᱠᱩ FIR ᱟᱠᱚ, ᱵᱟᱝ ᱱᱚᱣᱟ ᱤᱫᱤ ᱠᱟᱛᱮ ᱡᱩᱫᱤ ᱠᱟᱛᱷᱟ ᱠᱚ ᱨᱟᱠᱟᱵᱟ, ᱵᱟᱝ, ᱛᱟᱦᱚᱞᱮᱧ ᱢᱚᱱᱮᱭᱟ ᱥᱟᱱᱛᱟᱲ ᱠᱚ ᱵᱚᱠᱟ ᱵᱟᱝ ᱠᱟᱱᱟ ᱠᱚ᱾ ᱟᱨ ᱡᱩᱫᱤ ᱚᱠᱚᱭ ᱥᱚᱝᱜᱚᱴᱷᱚᱱ ᱠᱚᱦᱚᱸ ᱛᱮᱦᱮᱧ ᱟᱹᱫᱤᱵᱟᱹᱥᱤ ᱡᱟᱦᱟᱸ ᱛᱤᱱᱟᱹᱜ ᱜᱟᱱ ᱥᱚᱝᱜᱚᱴᱷᱚᱱ ᱢᱮᱱᱟᱜ ᱠᱚᱣᱟ, ᱚᱠᱚᱭ ᱥᱚᱝᱜᱚᱴᱷᱚᱱ ᱠᱚᱦᱚᱸ ᱛᱮᱦᱮᱧ ᱡᱩᱫᱤ ᱱᱩᱭ ᱛᱩᱲᱩᱠ ᱵᱤᱨᱩᱫᱽ ᱨᱮ ᱠᱟᱛᱷᱟ ᱵᱟᱵᱚ ᱞᱟᱹᱭᱟ, ᱛᱟᱦᱚᱞᱮᱧ ᱢᱚᱱᱮᱭᱟ ᱥᱟᱹᱨᱤᱜᱮ ᱟᱵᱚ ᱥᱟᱱᱛᱟᱲ ᱡᱟᱹᱛᱤ ᱫᱚᱵᱚᱱ ᱵᱚᱠᱟ ᱜᱮᱭᱟ᱾ ᱟᱨ ᱚᱱᱟ ᱞᱮᱠᱟᱛᱮ ᱟᱵᱚᱣᱟᱜ ᱡᱟᱦᱟᱸ ᱯᱚᱨᱤᱪᱚᱭᱮ ᱞᱟᱹᱭ ᱠᱮᱫᱟ, ᱚᱱᱟ ᱫᱚ ᱥᱚᱴᱷᱤᱠᱮ ᱞᱟᱹᱭ ᱠᱮᱫᱟ᱾ ᱟᱨ ᱚᱱᱟ ᱞᱮᱠᱟᱛᱮ ᱟᱵᱚ ᱫᱚ ᱩᱱᱤ ᱵᱤᱨᱩᱫᱽ ᱨᱮ ᱮᱠᱥᱮᱱ ᱵᱟᱵᱚᱱ ᱦᱟᱛᱟᱣᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱩᱱᱟᱹᱜ ᱴᱟ ᱜᱮ᱾ ᱟᱨ ᱛᱮᱦᱮᱧ ᱱᱚᱣᱟ ᱵᱷᱤᱰᱤᱭᱳ ᱢᱩᱪᱟᱹᱫ ᱞᱟᱦᱟᱨᱮ ᱟᱨ ᱢᱤᱫᱴᱟᱝ ᱠᱟᱛᱷᱟᱧ ᱞᱟᱹᱭ ᱟᱵᱚᱱᱟ, ᱡᱟᱦᱟᱸ ᱫᱚ ᱦᱩᱭᱩᱜ ᱠᱟᱱᱟ ᱱᱚᱨᱛᱷ ᱵᱮᱝᱜᱚᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱯᱚᱱᱚᱛ ᱯᱟᱨᱜᱟᱱᱟ ᱵᱟᱵᱟ ᱢᱟᱱᱚᱛᱟᱱ ᱵᱟᱯᱤ ᱥᱚᱨᱮᱱ ᱱᱚᱣᱟ ᱤᱫᱤ ᱠᱟᱛᱮ ᱢᱤᱫᱴᱟᱝ ᱟᱭᱟᱜ ᱳᱯᱤᱱᱤᱭᱚᱱ ᱮ ᱮᱢ ᱟᱠᱟᱫ ᱛᱮ, ᱱᱚᱣᱟ ᱵᱷᱤᱰᱤᱭᱳ ᱤᱫᱤ ᱠᱟᱛᱮ ᱢᱤᱫᱴᱟᱝ ᱳᱯᱤᱱᱤᱭᱚᱱ ᱮ ᱮᱢ ᱟᱠᱟᱫ ᱛᱮ, ᱟᱨ ᱪᱮᱫ ᱮ ᱞᱟᱹᱭ ᱟᱠᱟᱫᱟ ᱱᱚᱣᱟ ᱵᱷᱤᱰᱤᱭᱳ ᱛᱟᱞᱟᱛᱮ, ᱫᱮᱞᱟᱝ ᱚᱱᱟ ᱵᱷᱤᱰᱤᱭᱳ ᱜᱮ ᱚᱱᱟ ᱢᱩᱪᱟᱹᱫ ᱫᱷᱟᱹᱨᱤᱡ ᱵᱚᱱ ᱧᱮᱞᱟ᱾ ᱟᱨ ᱱᱚᱣᱟ ᱵᱷᱤᱰᱤᱭᱳ ᱧᱮᱞ ᱥᱟᱶ ᱥᱟᱶᱛᱮ ᱛᱮᱦᱮᱧ ᱦᱚᱸ ᱤᱧ ᱦᱚᱸ ᱟᱯᱮ ᱠᱚᱴᱷᱮᱱ ᱠᱷᱚᱱ ᱵᱤᱫᱟᱹᱭ ᱤᱧ ᱦᱟᱛᱟᱣ ᱮᱫᱟ᱾ ᱢᱟ ᱮᱱᱠᱷᱟᱱ ᱥᱟᱱᱟᱢ ᱠᱚᱜᱮ ᱱᱤᱝᱠᱟᱹ ᱜᱮ ᱟᱨᱦᱚᱸ ᱵᱚᱱ ᱧᱟᱯᱟᱢᱟ ᱱᱤᱝᱠᱟᱹ ᱜᱮ ᱮᱴᱟᱜ ᱮᱴᱟᱜ ᱱᱤᱝᱠᱟᱹᱱᱟᱜ ᱥᱟᱛᱟᱢ ᱤᱫᱤ ᱠᱟᱛᱮ ᱦᱤᱡᱩᱜ ᱟᱹᱧ ᱟᱯᱮ ᱠᱚ ᱥᱟᱢᱟᱝ ᱨᱮ ᱱᱤᱝᱠᱟᱹᱱᱟᱜ ᱵᱷᱤᱰᱤᱭᱳ ᱛᱮᱭᱟᱨ ᱠᱟᱛᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ, ᱥᱟᱱᱟᱢ ᱠᱚᱜᱮ ᱡᱚᱦᱟᱨ᱾ নমস্কার, আমি বাপি সরেন। একজন মৌলানার দ্বারা সমাজ, সংস্কৃতি, সর্বোপরি আমাদের দেশের মহান সংবিধানকে চরমতমভাবে অপমান। আপনারা এই ভিডিওটি শেষ পর্যন্ত দেখুন, তাহলে বুঝতে পারবেন। সাঁওতালের শুনবেন, ভাটিয়ার, এই শেরশাবাদির শুনবেন না? আরে বাপরে বাপরে, সাঁওতালের? মানে সাঁওতালের গাজাল সবাই শুনতে চাইছে ভাই, আর এই সব মিডিয়া ছেড়ে দিছে, আর মানে শরম লাগছে ভাই। মানে সাঁওতাল শেরশাবাদির বাড়িতে সব দিনই কিরসান খাটে, চাকর খাটে, আর শেরশাবাদিরা খেতে কম করে দেয়, খালি খাটায় সাঁওতালকে বেশি, মানে ওরা বোকা জেত তো, খুব খাটায়। আপনার আশেপাশে সাঁওতাল আছে নাকি? আছে? তখন ফের রেগে যায়। একবার দক্ষিণ দিনাজপুরে জালসা করছি, আর দু তিনটা সাঁতাল তীর ধনুক লিয়ে চলে এসেছে। কইছে, "হামার জাতীয়টা কুন্ডে গেল?" আমি কইছি, "তোর জাতটা ওদিকে চলে গেল।" যদি কয়ে দিই, আমি তো জানি তো রাখবে। "তোর জাতির ওদিকে চলে গেল।" আমি উড়ে গেছি। আমরা সাঁওতাল জাতি বোকা, ভাতকে বলি দাকা। আমরা সাঁওতাল জাতি বোকা, ভাতকে বলি দাকা। আমাদেরই একটি ভাষা, আমাদেরই একটি ভাষা, উকাতে চালাকানা বাং রে, সাঁওতাল করেছে ওপরওয়ালা রে। এটা নাকি সাঁওতালি গজল, যেখানে প্রত্যেকটি বাক্যে ব্যঙ্গাত্মকভাবে সমাজকে অপমান করা হয়েছে এবং প্রত্যেকটি শব্দ বিকৃতভাবে বলা হয়েছে। যে দেশের সংবিধান আমাদেরকে প্রত্যেকটা জাতি, ধর্ম, সংস্কৃতিকে সম্মান করতে শেখায়, সেই জায়গায় এরকম একটি ঘটনা আমরা চরমতমভাবে আঘাত পেয়েছি এবং এই ঘটনার তীব্র নিন্দা এবং ধিক্কার জানাই। এই মৌলানা হজরত আলী মহাশয়কে আগামী 72 ঘন্টার মধ্যে ওনার বক্তব্য প্রত্যাহার করে ক্ষমা চাইতে হবে, না হলে আমরা আইনানুগ বা ভারতীয় গণতান্ত্রিক মতে যেরকম ব্যবস্থা করা যায়, আমরা ব্যবস্থা গ্রহণ করব। আজ 5ই নভেম্বর, আগামী 72 ঘন্টার মধ্যে। আমরা এই পর্যন্ত খবর পেয়েছি। এই মৌলানা সাহেবের বাড়ি উত্তর দিনাজপুর জেলার করণদিঘি ব্লকে। আপনারা অবশ্যই যেনারা এনার সঠিক অ্যাড্রেস বা ঠিকানা জানেন, আপনারা জানাবেন, আমরাও জানার চেষ্টা করছি। আমি দেশের সমস্ত নাগরিক এবং বিশেষ করে মুসলিম সমাজের সমস্ত সুবুদ্ধি সম্পন্ন মানুষের কাছে অনুরোধ করব, আপনারা এই বিষয়টা প্রতিবাদ করুন। এরকম মানুষের জন্যই আমরা একে অপরকে ঘৃণার চোখে দেখতে শুরু করি এবং হেয় করি এবং এনাদের উস্কানিতেই আমরা বিনা কারণে সংঘাতে জড়িয়ে পড়ি। আমরা বিভেদের মাঝে মিলন মহান, এই বিষয়টা আমরা মেনে চলি। প্রত্যেকটা জাতি, প্রত্যেকটা ধর্ম, প্রত্যেকটা সমাজকে আমরা সম্মান করি। আগামী 72 ঘন্টার মধ্যে কি হচ্ছে আমি আপনাদেরকে অবশ্যই জানাবো। সবাই ভালো থাকবেন, সুস্থ থাকবেন। ধন্যবাদ।